ᱱᱚᱣᱟ ᱫᱚ ᱢᱟᱹᱡᱷᱤ ᱯᱟᱲᱟ ᱠᱟᱱ ᱛᱟᱞᱮᱭᱟ᱾ ᱟᱫᱚ ᱵᱟᱥᱟᱱ ᱜᱷᱟᱴ ᱠᱚ ᱮᱥᱮᱫ ᱠᱟᱱ, ᱟᱫᱚ ᱟᱞᱮ ᱫᱚ ᱚᱠᱟ ᱨᱮᱞᱮ ᱤᱫᱤ ᱠᱚᱣᱟ ᱦᱚᱲ ᱫᱚ? ᱟᱨ ᱚᱠᱚᱭᱟᱜ ᱦᱚᱸ ᱨᱤᱭᱟᱹᱛᱤ ᱡᱟᱭᱜᱟ ᱫᱚ ᱵᱟᱝ᱾ ᱤᱫᱤ ᱠᱚᱣᱟ ᱟᱞᱮ ᱫᱚ ᱟᱫᱚ? ᱜᱚᱴᱟ ᱠᱚ ᱮᱥᱮᱫ ᱮᱫᱟ, ᱮᱥᱮᱫ ᱮᱫᱟ᱾ ᱜᱮᱴ ᱠᱚ ᱞᱟᱜᱟᱣ ᱮᱫᱟ᱾ ᱟᱫᱚ ᱫᱤᱱᱟᱹᱢ ᱦᱤᱞᱳᱜ ᱟᱞᱮ ᱫᱚ ᱡᱟᱦᱟᱸᱭ ᱠᱚ ᱜᱚᱡᱚᱜ ᱜᱩᱨᱩᱜ ᱮᱫᱟ, ᱚᱠᱟ ᱨᱮᱞᱮ ᱛᱚᱯᱟ ᱠᱚᱣᱟ? ᱟᱫᱚ ᱟᱢ ᱫᱚ ᱜᱟᱯᱟ ᱜᱮ᱾ ᱫᱷᱟᱱᱵᱟᱫᱽ ᱡᱮᱞᱟ ᱨᱮᱱ, ᱫᱷᱟᱱᱵᱟᱫᱽ ᱯᱨᱚᱠᱷᱚᱸᱰ ᱨᱮᱱ ᱱᱟᱣᱟᱰᱤ ᱟᱛᱳ ᱨᱮᱱ ᱠᱟᱱᱟᱞᱮ᱾ ᱱᱚᱰᱮ ᱟᱞᱮ ᱥᱢᱥᱟᱱ ᱜᱷᱟᱴ ᱠᱟᱱ ᱛᱟᱞᱮᱭᱟ, ᱟᱨ ᱱᱚᱣᱟ ᱨᱮ ᱵᱷᱩ ᱢᱟᱯᱷᱤᱭᱟ ᱵᱚᱦᱩᱛ ᱛᱟᱨᱟ ᱠᱚ ᱦᱮᱡ ᱱᱟᱠᱚ ᱟᱨ ᱠᱚ ᱵᱟᱣᱩᱱᱰᱟᱨᱤ ᱠᱮᱫ ᱛᱟᱞᱮᱭᱟ ᱠᱚ᱾ ᱟᱨ ᱱᱚᱣᱟ ᱡᱟᱢᱤᱱ ᱟᱞᱮ ᱵᱟᱞᱮ ᱵᱟᱲᱟᱭ ᱠᱟᱱ ᱛᱟᱦᱮᱱᱟ ᱠᱤ ᱱᱚᱝᱠᱟ ᱦᱩᱭᱩᱜ ᱛᱟᱞᱮᱭᱟ, ᱞᱮᱠᱤᱱ ᱵᱟᱣᱩᱱᱰᱟᱨᱤ ᱠᱮᱫ ᱛᱟᱞᱮᱭᱟ ᱠᱚ᱾ ᱛᱚ ᱟᱞᱮ ᱠᱟᱨ ᱠᱟᱛᱮ ᱧᱮᱞ ᱫᱟᱯᱮ, ᱥᱚᱵ ᱠᱚ ᱦᱮᱡ ᱠᱟᱱ ᱜᱮᱭᱟ ᱠᱚ, ᱟᱞᱮ ᱨᱮᱱ ᱠᱚ ᱜᱚ ᱵᱟᱵᱟ ᱠᱚ ᱦᱮᱡ ᱠᱟᱱᱟ ᱠᱚ᱾ ᱟᱨ ᱛᱟᱞᱟ ᱠᱚᱞᱮ ᱛᱚᱲᱟ ᱠᱮᱫᱟᱞᱮ, ᱜᱮᱴ ᱠᱚᱞᱮ ᱛᱚᱲᱟᱣ ᱠᱟᱫᱟ᱾ ᱥᱚᱵ ᱫᱤᱥᱚᱢ ᱦᱚᱲ ᱠᱚ ᱡᱚᱦᱟᱨ᱾ ᱤᱧ ᱫᱚ, ᱟᱞᱮ ᱫᱚ ᱱᱟᱣᱟᱰᱤᱱ ᱵᱟᱥᱛᱤ ᱨᱮᱱ ᱥᱚᱵ ᱥᱟᱱᱛᱟᱲ ᱠᱟᱱᱟᱞᱮ᱾ ᱟᱨ ᱟᱞᱮ ᱫᱚ ᱱᱚᱰᱮ ᱱᱚᱣᱟ ᱥᱢᱥᱟᱱ ᱜᱷᱟᱴ ᱨᱮᱱᱟᱜ ᱚᱫᱷᱤᱠᱟᱨ ᱠᱷᱚᱡᱚᱜ ᱞᱮ ᱦᱮᱡ ᱟᱠᱟᱱᱟ᱾ ᱱᱚᱣᱟ ᱚᱠᱚᱭ ᱪᱚᱠᱚ ᱜᱚᱴᱟ ᱠᱚ ᱵᱟᱣᱩᱱᱰᱟᱨᱤ ᱠᱟᱫᱟ᱾ ᱟᱨ ᱱᱚᱣᱟ ᱵᱟᱣᱩᱱᱰᱟᱨᱤ ᱠᱟᱫᱟ ᱠᱚ, ᱟᱨ ᱡᱚᱠᱷᱚᱱ ᱟᱞᱮ ᱯᱟᱛᱟ ᱪᱟᱞᱟᱣ ᱞᱮᱭᱟ, ᱱᱚᱣᱟ ᱠᱚ ᱵᱟᱣᱩᱱᱰᱟᱨᱤ ᱠᱟᱫᱟ, ᱛᱚᱠᱷᱚᱱ ᱟᱞᱮ ᱰᱤᱥᱤ ᱴᱷᱮᱡ ᱞᱮ ᱚᱞ ᱠᱟᱛᱮ ᱞᱮ ᱱᱤᱵᱮᱫᱚᱱ ᱞᱮ ᱮᱢ ᱠᱮᱫᱟ᱾ ᱤᱥᱠᱮ ᱵᱟᱫ ᱴᱷᱤᱠ ᱡᱮᱥᱮ ᱢᱤᱫ ᱢᱟᱹᱦᱱᱟᱹ ᱯᱟᱦᱞᱮ ᱨᱮᱠᱚ ᱵᱟᱣᱩᱱᱰᱟᱨᱤ ᱠᱟᱫᱟ, ᱡᱮᱥᱮ ᱱᱤᱵᱮᱫᱚᱱ ᱞᱮ ᱮᱢ ᱠᱮᱫᱟ, ᱤᱥᱠᱮ ᱵᱟᱫ ᱪᱮᱫ ᱦᱩᱭᱱᱟ ᱠᱤ ᱢᱤᱫ ᱦᱟᱯᱛᱟ ᱵᱟᱫ ᱠᱷᱟᱡ ᱜᱮ ᱜᱮᱴ ᱞᱟᱜᱟᱣ ᱮᱱᱟ᱾ ᱚᱱᱟ ᱜᱮᱴ ᱞᱟᱜᱟᱣ ᱮᱱᱟ, ᱛᱚᱵᱮ ᱫᱚ ᱟᱞᱮ ᱫᱚ ᱚᱞ ᱠᱟᱛᱮ ᱞᱮ ᱰᱟᱞᱟᱣ ᱠᱟᱫᱟ, ᱯᱷᱤᱨ ᱵᱷᱤ ᱜᱮᱴ ᱠᱚ ᱞᱟᱜᱟᱣ ᱠᱮᱫᱟ᱾ ᱛᱚ ᱛᱤᱦᱤᱧ ᱫᱚ ᱚᱱᱟ ᱪᱚᱞᱛᱮ ᱛᱮᱜᱮ ᱥᱚᱵ ᱜᱚᱴᱟ ᱟᱛᱳ ᱨᱮᱱ ᱦᱚᱲ ᱤᱠᱟᱴᱴᱷᱟᱭᱮᱱᱟᱞᱮ ᱟᱨ ᱤᱥᱠᱮ ᱵᱟᱫ ᱱᱚᱣᱟ ᱛᱚᱲᱟᱣ ᱞᱟᱹᱜᱤᱫ ᱞᱮ ᱦᱮᱡ ᱮᱱᱟ᱾ ᱟᱨ ᱱᱚᱣᱟ ᱟᱫᱚ ᱛᱚ ᱟᱨ ᱞᱮ ᱛᱚᱲᱟᱣ ᱜᱮᱭᱟ, ᱡᱟᱵ ᱡᱟᱵ ᱜᱮᱠᱚ ᱵᱟᱣᱩᱱᱰᱟᱨᱤᱭᱟ ᱭᱟ ᱜᱮᱴ ᱠᱚ ᱞᱟᱜᱟᱣᱟ, ᱛᱚᱲᱟᱣᱟᱞᱮ᱾ ᱦᱮᱸ, ᱟᱞᱮ ᱫᱚ ᱫᱤᱱᱟᱹᱢ ᱫᱤᱱ ᱡᱟᱦᱟᱸᱭ ᱜᱚᱡᱚᱜ ᱜᱩᱨᱩᱜ, ᱟᱫᱚ ᱚᱠᱟ ᱨᱮᱞᱮ ᱤᱫᱤ ᱠᱚᱣᱟ ᱵᱟᱹᱵᱩ? ᱱᱚᱜᱼᱚ ᱱᱚᱝᱠᱟ ᱟᱫᱚ ᱟᱞᱮ ᱫᱚ ᱦᱚᱲ ᱫᱚ, ᱦᱮᱸ, ᱮᱱᱟᱝ ᱠᱷᱚᱱ 12 ᱵᱟᱡᱟ ᱠᱷᱚᱱ ᱱᱚᱰᱮ ᱜᱮ ᱛᱚᱯᱟ ᱠᱟᱜᱼᱟ, ᱱᱚᱰᱮ ᱜᱮ ᱜᱤᱫᱟᱹᱨ ᱯᱩᱛᱩᱨ ᱠᱚ ᱵᱟᱲᱟᱭᱟ᱾ ᱥᱚᱵ ᱦᱚᱲ ᱟᱵᱚ ᱵᱟᱲᱟᱭ ᱜᱮᱭᱟᱵᱚᱱ, ᱟᱵᱚ ᱥᱟᱱᱛᱟᱲ ᱫᱚ ᱨᱮᱸᱜᱮᱡ ᱱᱟᱪᱟᱨ ᱦᱚᱲ᱾ ᱥᱚᱵ ᱦᱚᱲ, ᱦᱮᱸ, ᱱᱟᱹᱭ ᱵᱟᱲᱟ ᱠᱟᱨ ᱵᱟᱵᱚᱱ ᱤᱫᱤ ᱫᱟᱲᱮᱭᱟᱠᱚᱣᱟ᱾ ᱛᱚ ᱚᱱᱟ ᱤᱭᱟᱹᱛᱮ ᱟᱞᱮ ᱫᱚ ᱱᱚᱰᱮ ᱜᱮᱠᱚ ᱵᱟᱲᱟᱭᱟ ᱟᱨ ᱜᱤᱫᱽᱨᱟᱹ ᱠᱚ ᱯᱩᱛᱨᱩ ᱦᱚᱸ ᱱᱚᱰᱮ ᱜᱮ᱾ ᱦᱮᱸ, ᱟᱨ ᱱᱟᱣᱟᱰᱤ ᱨᱮᱱ ᱦᱚᱲᱟᱜ ᱫᱚ ᱜᱟᱰᱟ ᱢᱩᱰᱩ ᱦᱚᱸ ᱵᱟᱹᱱᱩᱜᱼᱟ ᱠᱤ ᱜᱟᱰᱟ ᱢᱩᱰᱩᱢ ᱤᱫᱤ ᱠᱚᱣᱟ᱾ ᱦᱮᱸ, ᱛᱚ ᱮᱱᱟᱝ ᱠᱷᱚᱡ ᱜᱮ ᱱᱚᱣᱟ ᱫᱚ ᱟᱞᱮ ᱫᱚ ᱱᱚᱰᱮ ᱜᱮᱞᱮ ᱛᱚᱯᱟ ᱠᱚᱣᱟ, ᱱᱚᱰᱮ ᱜᱮᱞᱮ ᱨᱟᱯᱟᱜ ᱠᱚᱣᱟ, ᱡᱮ ᱜᱮ ᱦᱩᱭᱩᱜ ᱱᱚᱰᱮ ᱜᱮᱞᱮ ᱤᱭᱟᱹ ᱠᱚ ᱛᱟᱦᱮᱱᱟ᱾ ᱛᱚ ᱚᱱᱟ ᱤᱭᱟᱹᱛᱮ ᱟᱞᱮ ᱫᱚ ᱱᱤᱛᱚᱜ ᱫᱚ ᱥᱚᱵ ᱥᱚᱨᱠᱟᱨ ᱴᱷᱮᱡ ᱠᱷᱚᱡ ᱟᱞᱮ ᱫᱚ ᱚᱫᱷᱤᱠᱟᱨ ᱞᱮ ᱠᱷᱚᱡᱚᱜ ᱠᱟᱱᱟ᱾ ᱟᱨ ᱮᱭᱥᱮ ᱵᱷᱤ ᱱᱚᱣᱟ ᱫᱚ ᱚᱠᱚᱭᱟᱜ ᱦᱚᱲᱟᱜ ᱦᱚᱸ ᱨᱤᱭᱟᱹᱛᱤ ᱡᱟᱭᱜᱟ ᱫᱚ ᱵᱟᱝ ᱠᱟᱱᱟ, ᱱᱚᱣᱟ ᱫᱚ ᱥᱚᱨᱠᱟᱨᱤ ᱡᱟᱭᱜᱟ ᱠᱟᱱ ᱜᱮᱭᱟ᱾ ᱦᱮᱸ, ᱠᱷᱚᱡ ᱱᱚᱰᱮ ᱜᱮᱞᱮ ᱛᱚᱯᱟᱭᱮᱫ ᱠᱚᱣᱟ᱾ ᱦᱮᱸ, ᱦᱮᱸ, ᱛᱚ ᱚᱱᱟ ᱤᱭᱟᱹᱛᱮ ᱟᱞᱮ ᱫᱚ ᱱᱤᱛᱚᱜ ᱫᱚ ᱦᱮᱸ, ᱟᱨ ᱱᱤᱛᱚᱜ ᱫᱚ ᱟᱞᱮ ᱫᱚ, ᱦᱮᱸ, ᱟᱨ ᱱᱤᱛᱚᱜ ᱫᱚ ᱟᱞᱮ ᱫᱚ ᱰᱤᱮᱥᱯᱤ ᱴᱷᱮᱱ ᱦᱚᱸ ᱥᱮ ᱤᱭᱟᱹ ᱴᱷᱮᱱ ᱦᱚᱸ ᱠᱚᱭ ᱵᱷᱤ ᱚᱫᱷᱤᱠᱟᱨᱤ ᱢᱮᱱᱟᱜ ᱠᱚᱣᱟ, ᱟᱞᱮ ᱫᱚ ᱱᱤᱭᱟᱹ ᱜᱮ ᱱᱮᱦᱚᱨ ᱵᱤᱱᱛᱤ ᱛᱟᱦᱮᱱ ᱛᱟᱞᱮᱭᱟ ᱠᱤ ᱟᱞᱮ ᱫᱚ ᱱᱚᱣᱟ ᱡᱟᱭᱜᱟ ᱠᱚ ᱟᱲᱟᱜ ᱟᱞᱮ ᱢᱟ᱾ ᱵᱟᱥ, ᱟᱞᱮᱭᱟᱜ ᱥᱟᱢᱥᱟᱱ ᱜᱷᱟᱴ ᱵᱚᱨᱠᱟᱨᱟᱨ ᱡᱮᱞᱮᱠᱟ ᱛᱟᱦᱮᱸ ᱞᱮᱱᱟ ᱚᱱᱠᱟ ᱜᱮ ᱛᱟᱦᱮᱱ ᱢᱟ᱾ ᱵᱟᱥ, ᱤᱱᱟᱹ ᱜᱮ ᱟᱞᱮ ᱫᱚ ᱥᱚᱵ ᱠᱷᱚᱱ ᱱᱤᱵᱮᱫᱚᱱ ᱢᱮᱱᱟᱜ ᱛᱟᱞᱮᱭᱟ᱾ ᱟᱨ ᱟᱞᱮ ᱫᱚ ᱟᱵᱚ ᱟᱹᱫᱤᱵᱟᱹᱥᱤ ᱥᱟᱱᱛᱟᱲ ᱦᱚᱲ ᱴᱷᱮᱱ ᱱᱚᱣᱟ ᱜᱮ ᱱᱮᱦᱚᱨ ᱵᱤᱱᱛᱤ ᱢᱮᱱᱟᱜ ᱛᱟᱞᱮᱭᱟ, ᱦᱮᱸ, ᱟᱨ ᱡᱩᱫᱤ ᱟᱞᱮ ᱱᱚᱣᱟ ᱞᱟᱹᱲᱦᱟᱹᱭ ᱨᱮ ᱵᱟᱞᱮ ᱡᱤᱛᱠᱟᱹᱨ ᱫᱟᱲᱮᱭᱟᱫᱟ, ᱛᱚᱵᱮ ᱟᱞᱮ ᱜᱚᱲᱚ ᱥᱚᱯᱚᱦᱚᱫ ᱞᱮ ᱠᱷᱚᱡᱚᱜᱼᱟ ᱠᱷᱟᱡ ᱫᱚ, ᱱᱟᱣᱟᱰᱤ ᱢᱟᱹᱡᱷᱤ ᱡᱩᱫᱤ ᱟᱯᱮ ᱦᱚᱦᱚ ᱟᱯᱮᱭᱟᱭ, ᱠᱷᱚᱡᱽ ᱛᱚᱞᱟᱥ ᱯᱮᱭᱟᱭ, ᱛᱚ ᱜᱚᱲᱚ ᱞᱟᱹᱜᱤᱫ ᱫᱚ ᱥᱚᱦᱚᱨ ᱥᱮᱴᱮᱨᱚᱜ ᱛᱟᱵᱚᱱ ᱯᱮ᱾ ᱱᱤᱭᱟᱹ ᱜᱮ ᱟᱞᱮ ᱫᱚ, ᱦᱮᱸ, ᱜᱚᱲᱚ ᱫᱟᱲᱮᱭᱟᱯᱮᱭᱟ᱾ ᱟᱨ ᱱᱚᱣᱟ ᱜᱮ ᱟᱞᱮ ᱫᱚ ᱫᱤᱥᱚᱢ ᱦᱚᱲ ᱴᱷᱮᱱ ᱱᱮᱦᱚᱨ ᱵᱤᱱᱛᱤ ᱢᱮᱱᱟᱜ ᱛᱟᱞᱮᱭᱟ᱾ ᱦᱮᱸ, ᱟᱨ ᱱᱚᱝᱠᱟ ᱨᱮᱫᱚ ᱟᱵᱚ ᱦᱚᱲ ᱫᱚ ᱥᱚᱵ ᱴᱷᱮᱡ ᱜᱮᱠᱚ ᱞᱟᱜᱟ ᱨᱟᱠᱟᱵ ᱵᱚᱱᱟ, ᱥᱚᱵ ᱴᱷᱮᱡ ᱜᱮᱠᱚ ᱞᱟᱜᱟ ᱨᱟᱠᱟᱵ ᱵᱚᱱᱟ᱾ ᱛᱚ ᱪᱤᱠᱟ ᱠᱟᱛᱮ ᱪᱮᱫ ᱵᱚᱱ ᱪᱤᱠᱟᱹᱭᱟ? ᱮᱭᱥᱮ ᱛᱚ ᱛᱟᱭᱚᱢ ᱨᱮᱜᱮ ᱵᱚᱱ ᱛᱟᱦᱮᱱ ᱠᱟᱱᱟ᱾ ᱛᱚ ᱥᱚᱵ ᱫᱤᱱ ᱛᱟᱭᱚᱢ ᱨᱮᱜᱮ ᱵᱚᱱ ᱛᱟᱦᱮᱱᱟ? ᱟᱵᱚᱣᱟᱜ ᱦᱚᱸ ᱚᱫᱷᱤᱠᱟᱨ ᱢᱮᱱᱟᱜᱼᱟ ᱞᱟᱦᱟᱜ ᱨᱮᱱᱟᱜ᱾ ᱟᱨ ᱚᱱᱟ ᱪᱚᱞᱛᱤ ᱛᱮ ᱟᱵᱚ ᱞᱟᱦᱟ ᱵᱟᱠᱚ ᱵᱟᱲᱦᱟᱣ ᱵᱟᱠᱚ ᱵᱟᱲᱦᱟᱣ ᱦᱚᱪᱚ ᱵᱚᱱ ᱠᱟᱱᱟ᱾ ᱢᱮᱱᱫᱟ ᱱᱩᱠᱩ ᱡᱩᱫᱤ ᱠᱚ ᱵᱟᱲᱦᱟᱜᱼᱟ, ᱵᱟᱲᱦᱟᱜᱼᱟ᱾ ᱟᱵᱚ ᱫᱟᱵᱟᱣ ᱠᱟᱛᱮ ᱠᱚ ᱫᱟᱵᱟᱣ ᱠᱟᱛᱮ ᱠᱚ ᱫᱚᱦᱚ ᱵᱚᱱᱟ, ᱵᱟᱥ, ᱚᱱᱟ ᱤᱭᱟᱹᱛᱮ ᱤᱱᱟᱹᱜᱮ᱾ ᱩᱱᱠᱩ ᱠᱚ ᱢᱮᱱᱫᱟ ᱫᱤᱠᱩ, ᱢᱮᱱᱫᱟ ᱠᱚ ᱱᱩᱠᱩ ᱫᱚ ᱠᱚᱢ ᱥᱮ ᱠᱚᱢ ᱱᱩᱠᱩ ᱫᱚ ᱟᱵᱚ ᱡᱟᱸᱜᱟ ᱞᱟᱛᱟᱨ ᱜᱮ ᱵᱚᱱ ᱫᱚᱦᱚ ᱠᱚᱣᱟ᱾ ᱛᱚ ᱚᱱᱟ ᱫᱚ ᱡᱮᱥᱮ ᱵᱟᱝ ᱦᱩᱭᱩᱜ, ᱫᱤᱱᱟᱝ ᱫᱤᱱ ᱥᱚᱵ ᱦᱚᱲ, ᱛᱤᱦᱤᱧ ᱱᱚᱣᱟ ᱚᱵᱚᱥᱛᱷᱟ ᱟᱞᱮ ᱥᱟᱛᱮ ᱦᱩᱭ ᱠᱟᱱᱟ, ᱜᱟᱯᱟ ᱫᱤᱱ ᱫᱤᱥᱚᱢ ᱦᱚᱲ ᱠᱚᱭ ᱵᱷᱤ ᱦᱚᱲ ᱥᱟᱛᱮ ᱦᱩᱭ ᱫᱟᱲᱮᱭᱟᱜᱼᱟ᱾ ᱛᱚ ᱱᱚᱣᱟ ᱡᱮᱥᱮ ᱟᱞᱚ ᱦᱩᱭᱩᱜ ᱢᱟ, ᱵᱟᱥ, ᱟᱨ ᱤᱱᱟᱹᱜᱮ᱾ ᱟᱨ ᱜᱚᱲᱚ ᱟᱨ ᱥᱚᱦᱚᱫ ᱫᱚ ᱥᱚᱦᱚᱨ ᱥᱮᱴᱮᱨᱚᱜ ᱛᱟᱵᱚᱱ ᱯᱮ᱾ ᱦᱮᱸ, ᱥᱚᱵ ᱦᱚᱲ ᱴᱷᱮᱱ ᱠᱷᱚᱱ ᱱᱤᱭᱟᱹ ᱜᱮ ᱨᱤᱠᱩᱭᱮᱥᱴ ᱢᱮᱱᱟᱜᱼᱟ, ᱱᱤᱭᱟᱹ ᱜᱮ ᱵᱤᱱᱛᱤ ᱢᱮᱱᱟᱜᱼᱟ᱾ ᱠᱷᱚᱡᱚᱜ ᱠᱟᱱᱟ, ᱵᱟᱥ᱾ ᱥᱟᱢᱥᱟᱱ ᱜᱷᱟᱴ ᱠᱟᱱ ᱟᱞᱮᱭᱟᱜ ᱠᱟᱱᱟ ᱦᱚᱲᱟᱜ᱾ ᱟᱫᱚ ᱚᱠᱚᱭ ᱪᱚᱠᱚ ᱤᱭᱟᱹ ᱟᱠᱟᱫ, ᱚᱱᱟ ᱫᱚ ᱵᱟᱞᱮ ᱵᱟᱲᱟᱭᱟ᱾ ᱞᱮᱠᱤᱱ ᱦᱮᱸ, ᱵᱟᱣᱩᱱᱰᱟᱨᱤ ᱠᱟᱫᱟ ᱠᱚ᱾ ᱟᱨ ᱚᱱᱟ ᱦᱤᱥᱟᱹᱵ ᱛᱮ ᱛᱮᱦᱮᱧ ᱞᱮ ᱦᱮᱡ ᱟᱠᱟᱱᱟ, ᱵᱚᱞᱮ ᱵᱟᱣᱩᱱᱰᱟᱨᱤ ᱠᱚᱫᱚ ᱥᱚᱵ ᱞᱮ ᱛᱚᱲᱟ ᱠᱮᱫᱟᱞᱮ᱾ ᱟᱫᱚ ᱡᱮᱢᱚᱱ ᱤᱭᱟᱹ ᱟᱪᱪᱷᱟ ᱜᱮ ᱦᱩᱭᱩᱜ ᱛᱟᱞᱮ᱾ ᱟᱨ ᱡᱟᱦᱟᱸᱭ ᱠᱚ ᱵᱟᱲᱟᱭ ᱨᱮᱦᱚᱸ ᱵᱟᱞᱮ ᱵᱚᱛᱚᱨᱚᱜ ᱠᱟᱱᱟᱞᱮ, ᱡᱚᱛᱚ ᱦᱚᱲ ᱥᱟᱞᱟᱜ ᱜᱮ᱾ ᱵᱟᱣᱩᱱᱰᱟᱨᱤᱭᱟᱠᱚ ᱫᱚ ᱟᱨᱚ ᱯᱮ ᱨᱟᱹᱯᱩᱫ? ᱟᱨᱚ ᱞᱮ ᱨᱟᱹᱯᱩᱫ ᱛᱟᱠᱚᱣᱟ᱾ ᱵᱟᱣᱩᱱᱰᱟᱨᱤᱭᱟᱠᱚ, ᱡᱟᱦᱟᱸ ᱨᱮᱠᱚ ᱵᱟᱣᱩᱱᱰᱟᱨᱤ ᱠᱟᱱ ᱨᱟᱹᱯᱩᱫ ᱛᱟᱠᱚ ᱜᱮᱭᱟᱞᱮ᱾ ᱟᱨ ᱡᱚᱛᱚ ᱯᱷᱚᱭᱥᱟᱞᱟ ᱵᱟᱭ ᱦᱩᱭᱩᱜ ᱛᱟᱠᱚ ᱵᱟᱞᱮ ᱵᱟᱹᱜᱤᱭᱟ᱾ ᱵᱚᱞᱮ ᱟᱞᱮᱭᱟᱜ ᱠᱟᱱ ᱜᱮᱭᱟ ᱱᱤᱭᱟᱹ ᱟᱹᱫᱤᱵᱟᱹᱥᱤ ᱫᱚ᱾ ᱡᱟᱦᱟᱸ ᱥᱮᱫ ᱫᱚ